ᱤᱧ ᱥᱤᱢᱟ ᱥᱚᱨᱮᱱ᱾ ᱟᱨ ᱛᱮᱦᱮᱧ ᱡᱚᱛᱚ ᱦᱚᱲ ᱜᱮᱵᱚᱱ ᱵᱟᱲᱟᱭᱟ, ᱛᱮᱦᱮᱧ ᱥᱟᱹᱜᱩᱱ ᱥᱚᱦᱨᱟᱭ ᱠᱟᱱᱟ᱾ ᱛᱚ ᱟᱵᱚ ᱥᱟᱨᱚᱥᱠᱚᱬᱟ ᱵᱞᱚᱠ ᱨᱮᱱ ᱛᱮᱦᱮᱧ ᱛᱚᱨᱚᱯ ᱯᱟᱨᱜᱟᱱᱟ ᱛᱤᱠᱤᱱ ᱵᱚᱱ ᱧᱟᱢ ᱟᱠᱟᱫ ᱠᱤᱱᱟ᱾ ᱟᱹᱠᱤᱱᱟᱜ ᱠᱷᱟᱴᱚ ᱢᱚᱪᱟ ᱜᱟᱞᱚᱪ ᱵᱚᱱ ᱟᱸᱡᱚᱢ ᱧᱚᱜᱟ᱾ ᱫᱮᱞᱟ ᱵᱚᱱ ᱟᱹᱠᱤᱱ ᱵᱚᱱ ᱠᱩᱞᱤ ᱵᱩᱡᱷᱟᱹᱣ ᱠᱤᱱᱟ᱾ ᱡᱚᱦᱟᱨ ᱜᱮ᱾ ᱟᱹᱞᱤᱧ ᱫᱚᱞᱤᱧ ᱦᱩᱭᱩᱜ ᱠᱟᱱᱟ ᱥᱟᱨᱚᱥᱠᱚᱬᱟ ᱢᱩᱞᱩᱠ ᱛᱚᱨᱚᱯ ᱯᱟᱨᱜᱟᱱᱟ, ᱧᱩᱛᱩᱢ ᱫᱚᱞᱤᱧ ᱱᱤᱢᱟᱹᱭ ᱪᱚᱨᱚᱬ ᱢᱟᱨᱰᱤ, ᱟᱹᱛᱩ ᱥᱚᱲᱚᱠ ᱜᱷᱩᱴᱩ᱾ ᱟᱪᱪᱷᱟ ᱜᱚᱢᱠᱮ, ᱟᱹᱵᱤᱱ ᱫᱚ ᱱᱚᱰᱮ ᱠᱚ ᱱᱮᱣᱛᱟ ᱟᱠᱟᱫ ᱵᱤᱱᱟ? ᱦᱚᱸ, ᱟᱹᱞᱤᱧ ᱫᱚ ᱱᱚᱣᱟ ᱡᱚᱲᱟᱡᱟᱢ ᱟᱹᱛᱩ ᱜᱚᱨᱟᱢ ᱫᱤᱱ ᱠᱟᱞᱚᱢ ᱠᱷᱚᱱ ᱜᱮ ᱱᱚᱝᱠᱟ ᱜᱮ ᱱᱮᱣᱛᱟ, ᱠᱩᱱᱟᱹᱢᱤ ᱥᱚᱨᱦᱟᱭ ᱧᱩᱛᱩᱢ ᱛᱮ ᱱᱮᱣᱛᱟ ᱞᱤᱧ ᱧᱟᱢᱮᱜᱼᱟ᱾ ᱟᱪᱪᱷᱟ, ᱟᱹᱵᱤᱱᱟᱜ ᱢᱚᱪᱟ ᱠᱷᱚᱱ ᱞᱮ ᱟᱸᱡᱚᱢ ᱧᱚᱜᱟ᱾ ᱟᱪᱪᱷᱟ, ᱥᱚᱦᱨᱟᱭ ᱫᱚ ᱛᱤᱱᱟᱹᱜ ᱫᱤᱱ ᱵᱚᱱ ᱥᱚᱦᱨᱟᱭᱚᱜ ᱠᱟᱱᱟ? ᱥᱚᱦᱨᱟᱭ ᱫᱚ ᱱᱚᱝᱠᱟ ᱫᱚ ᱟᱹᱜᱤᱞ ᱦᱟᱯᱲᱟᱢ ᱠᱚᱣᱟᱜ ᱠᱟᱛᱷᱟ ᱞᱮᱠᱟᱛᱮ ᱢᱮᱱᱟᱜᱼᱟ ᱡᱮ ᱢᱚᱬᱮ ᱢᱟᱦᱟ ᱠᱚ ᱥᱚᱦᱨᱟᱭᱚᱜᱼᱟ᱾ ᱛᱚ ᱥᱚᱦᱨᱟᱭ ᱨᱮᱫᱚ ᱡᱟᱦᱟᱸ ᱦᱤᱞᱳᱜ ᱠᱷᱚᱱ ᱜᱚᱰ ᱵᱚᱱ ᱵᱚᱸᱜᱟᱭᱟ, ᱤᱱᱟᱹ ᱦᱤᱞᱳᱜ ᱠᱷᱚᱱ ᱦᱤᱥᱟᱹᱵ ᱞᱮᱠᱷᱟᱱ ᱢᱚᱬᱮ ᱢᱟᱦᱟ ᱩᱛᱟᱹᱨ ᱠᱚ ᱢᱩᱪᱟᱹᱫᱟ᱾ ᱴᱷᱤᱠ ᱜᱮᱭᱟ᱾ ᱛᱚᱵᱮ ᱥᱚᱦᱨᱟᱭ ᱢᱟ ᱡᱚᱛᱚ ᱦᱚᱲ ᱜᱮᱵᱚᱱ ᱵᱟᱲᱟᱭ ᱠᱟᱱ ᱜᱮᱭᱟ, ᱥᱚᱦᱨᱟᱭᱚᱜ ᱠᱟᱱ ᱜᱮᱭᱟ ᱵᱚᱱ᱾ ᱛᱚ ᱟᱫᱷᱟᱱ ᱠᱚᱢᱟ ᱟᱢᱵᱟᱵᱟᱹᱥᱭᱟᱹ ᱨᱮᱵᱚᱱ ᱥᱚᱦᱨᱟᱭᱚᱜ ᱠᱟᱱᱟ᱾ ᱛᱚᱵᱮ ᱱᱚᱣᱟ ᱟᱹᱛᱩ ᱨᱮᱫᱚ ᱠᱩᱱᱟᱹᱢᱤ ᱨᱮᱠᱚ ᱥᱚᱦᱨᱟᱭᱚᱜ ᱠᱟᱱᱟ᱾ ᱛᱟᱦᱚᱞᱮ ᱠᱩᱱᱟᱹᱢᱤ ᱨᱮᱫᱚ ᱪᱮᱫᱟᱜ ᱵᱚᱱ ᱥᱚᱦᱨᱟᱭᱚᱜ ᱠᱟᱱᱟ? ᱠᱩᱱᱟᱹᱢᱤ ᱨᱮᱱᱟᱜ ᱥᱚᱦᱨᱟᱭ ᱫᱚ ᱠᱟᱹᱴᱤᱡ ᱱᱟᱜᱟᱢ ᱞᱮᱠᱟ ᱤᱛᱤᱦᱟᱥ ᱢᱮᱱᱟᱜᱼᱟ᱾ ᱚᱱᱟ ᱞᱮᱠᱟᱞᱤᱧ ᱞᱟᱹᱭ ᱞᱮᱠᱷᱟᱱ ᱠᱟᱹᱴᱤᱡ ᱥᱚᱢᱚᱭ ᱞᱟᱜᱟᱣ ᱧᱚᱜᱚᱜᱼᱟ᱾ ᱪᱮᱫᱟᱜ ᱞᱮᱠᱟᱛᱮ ᱟᱵᱚ ᱫᱚ ᱥᱮᱫᱟᱭ ᱥᱚᱦᱨᱟᱭ ᱫᱚ ᱟᱢᱵᱟᱵᱟᱹᱥᱭᱟᱹ ᱨᱮᱜᱮ ᱜᱟᱹᱭ ᱠᱟᱰᱟ ᱫᱚᱠᱚ ᱥᱚᱦᱨᱟᱭ ᱞᱮᱫ ᱠᱚᱣᱟ᱾ ᱛᱚᱵᱮ ᱢᱮᱱᱠᱷᱟᱱ ᱢᱟᱹᱱᱢᱤ ᱜᱚᱨᱚᱵᱽ ᱤᱫᱤ ᱠᱟᱛᱮ, ᱟᱱᱮᱡ ᱫᱷᱟᱱᱮᱡ ᱠᱤᱥᱟᱹᱬ ᱤᱫᱤ ᱠᱟᱛᱮ ᱩᱱᱠᱩ ᱫᱚ ᱜᱟᱹᱭ ᱠᱟᱰᱟ ᱠᱚ ᱰᱷᱤᱞᱟᱹᱣ ᱞᱮᱫ ᱠᱚᱣᱟ᱾ ᱡᱟᱦᱟᱸ ᱛᱤᱱ ᱡᱚᱦᱚᱜ ᱠᱚ ᱰᱷᱤᱞᱟᱹᱣ ᱞᱮᱫ ᱠᱚᱣᱟ, ᱩᱱᱠᱩ ᱫᱚ ᱵᱟᱠᱚ ᱥᱟᱨᱦᱟᱣ ᱞᱮᱫ ᱠᱚᱣᱟ, ᱵᱟᱠᱚ ᱪᱟᱨᱦᱟᱣ ᱞᱮᱫ ᱠᱚᱣᱟ, ᱵᱟᱠᱚ ᱩᱢ ᱚᱡᱚᱜ ᱞᱮᱫ ᱠᱚᱣᱟ᱾ ᱚᱱᱟ ᱢᱟᱨᱟᱝ ᱞᱤᱴᱟᱹ ᱜᱚᱸᱥᱟᱭ ᱢᱟᱨᱟᱝ ᱵᱩᱨᱩ ᱠᱚ ᱨᱟᱜ ᱠᱮᱫ ᱠᱷᱟᱱ ᱠᱚ, ᱩᱱᱠᱩ ᱫᱚᱠᱚ ᱩᱥᱟᱹᱫ ᱠᱟᱛᱮ, ᱵᱟᱝ, ᱢᱟᱨᱟᱝ ᱵᱩᱨᱩ ᱞᱤᱴᱟᱹ ᱜᱚᱸᱥᱟᱭ ᱴᱷᱤᱠ ᱥᱚᱦᱨᱟᱭ ᱦᱤᱞᱳᱜ ᱦᱮᱡ ᱠᱟᱛᱮ ᱧᱮᱞ ᱤᱫᱤ ᱠᱮᱫ ᱠᱚᱣᱟᱭ ᱜᱟᱹᱭ ᱠᱟᱰᱟ ᱠᱚ ᱥᱟᱹᱨᱤᱜᱮ ᱪᱟᱨᱦᱟᱣ ᱟᱨ ᱥᱟᱨᱦᱟᱣ ᱫᱚᱠᱚ ᱵᱟᱹᱜᱤ ᱟᱠᱟᱫᱼᱟ ᱢᱟᱹᱱᱢᱤ᱾ ᱩᱱ ᱠᱷᱚᱱ ᱜᱮ ᱢᱟᱨᱟᱝ ᱵᱩᱨᱩ ᱞᱤᱴᱟᱹ ᱜᱚᱸᱥᱟᱭ ᱱᱚᱣᱟᱭ ᱩᱭᱦᱟᱹᱨ ᱠᱮᱜᱼᱟ ᱡᱮ ᱱᱩᱠᱩ ᱢᱟᱹᱱᱢᱤ ᱠᱚ ᱜᱚᱨᱚᱵᱽ ᱮᱱᱟ, ᱚᱱᱟ ᱠᱷᱟᱹᱛᱤᱨ ᱛᱮ ᱩᱱᱠᱩ ᱜᱟᱹᱭ ᱠᱟᱰᱟ ᱢᱤᱦᱩ ᱢᱮᱨᱚᱢ ᱡᱚᱛᱚ ᱪᱷᱟᱱ ᱞᱮᱫ ᱠᱚᱣᱟᱭ᱾ ᱪᱷᱟᱱ ᱠᱮᱫ ᱠᱚ ᱠᱷᱟᱱᱮ ᱢᱟᱹᱱᱢᱤ ᱫᱚᱠᱚ ᱦᱟᱭ ᱦᱟᱭ ᱮᱱᱟ, ᱨᱮᱸᱜᱮᱡ ᱛᱮᱛᱟᱝ ᱫᱚᱠᱚ ᱟᱴᱟᱯ ᱡᱟᱲᱟᱣ ᱮᱱᱟ᱾ ᱱᱚᱜᱼᱚᱭ ᱡᱮ ᱠᱩᱱᱟᱹᱢᱤ ᱵᱚᱱ ᱥᱚᱦᱨᱟᱭᱚᱜ ᱠᱟᱱᱟ, ᱱᱚᱣᱟ ᱫᱚ ᱥᱚᱦᱨᱟᱭ ᱵᱚᱸᱜᱟ ᱢᱩᱞᱩᱜ ᱠᱟᱛᱮ ᱜᱮᱵᱚᱱ ᱧᱟᱢ ᱟᱹᱜᱩ ᱟᱠᱟᱫ ᱠᱚᱣᱟ᱾ ᱢᱩᱞᱩᱜ ᱨᱮ ᱧᱟᱢ ᱟᱹᱜᱩ ᱠᱟᱛᱮ ᱱᱮᱰᱟ ᱠᱮᱜᱼᱟ ᱠᱚ᱾ ᱡᱟᱦᱟᱸ ᱞᱮᱠᱟ ᱠᱚ ᱱᱮᱰᱟ ᱟᱠᱟᱫ, ᱥᱚᱦᱨᱟᱭ ᱫᱚ ᱢᱚᱬᱮ ᱢᱟᱦᱟ ᱠᱚ ᱱᱮᱰᱟ ᱞᱮᱜᱼᱟ᱾ ᱡᱮ ᱛᱚ ᱚᱱᱟ ᱜᱮ ᱱᱟᱦᱟᱜ ᱟᱵᱚ ᱱᱮᱰᱟ ᱥᱚᱦᱨᱟᱭ ᱵᱚᱱ ᱢᱮᱛᱟᱜ ᱠᱟᱱᱟ ᱟᱨ ᱥᱟᱹᱨᱤ ᱥᱚᱦᱨᱟᱭ ᱵᱚᱱ ᱢᱮᱛᱟᱜ ᱠᱟᱱᱟ᱾ ᱟᱹᱰᱤ ᱟᱭᱢᱟ ᱥᱟᱨᱦᱟᱣ ᱜᱚᱢᱠᱮ᱾ ᱛᱚ ᱟᱹᱞᱤᱧ ᱱᱚᱰᱮ ᱞᱤᱧ ᱠᱩᱞᱤ ᱧᱚᱜ ᱵᱤᱱᱟ ᱟᱨ ᱱᱟᱥᱮᱱᱟᱜ᱾ ᱛᱚᱵᱮ ᱟᱹᱵᱤᱱ ᱫᱤᱥᱚᱢ ᱦᱚᱲ ᱪᱮᱫ ᱵᱤᱱ ᱥᱟᱸᱫᱮᱥ ᱵᱤᱱ ᱮᱢᱟ ᱠᱚ ᱠᱟᱱᱟ? ᱛᱟᱦᱚᱞᱮ ᱡᱚᱛᱚ ᱦᱚᱲ ᱜᱮ ᱠᱩᱱᱟᱹᱢᱤ ᱨᱮᱵᱚᱱ ᱥᱚᱦᱨᱟᱭᱚᱜᱼᱟ ᱥᱮ ᱟᱢᱵᱟᱵᱟᱹᱥᱭᱟᱹ ᱨᱮᱵᱚᱱ ᱥᱚᱦᱨᱟᱭᱚᱜᱼᱟ? ᱚᱱᱟ ᱠᱟᱹᱴᱤᱡ ᱫᱤᱥᱚᱢ ᱦᱚᱲ ᱥᱟᱸᱫᱮᱥ ᱞᱟᱹᱭ ᱟᱠᱚ ᱵᱤᱱ᱾ ᱟᱹᱰᱤ ᱟᱹᱰᱤ ᱥᱟᱨᱦᱟᱣ ᱱᱚᱣᱟ ᱠᱟᱛᱷᱟ ᱨᱮᱫᱚ᱾ ᱛᱚᱵᱮ ᱟᱹᱞᱤᱧ ᱡᱮᱦᱮᱛᱩ ᱥᱟᱨᱚᱥᱠᱚᱬᱟ ᱢᱩᱞᱩᱠ ᱨᱤᱱ ᱛᱚᱨᱚᱯ ᱯᱟᱨᱜᱟᱱᱟ ᱜᱮᱞᱤᱧ, ᱟᱭᱢᱟ ᱵᱤᱪᱟᱹᱨ ᱟᱪᱟᱨ ᱫᱚ ᱫᱚᱨᱵᱟᱨ ᱛᱟᱞᱟᱨᱮ ᱵᱟᱝ ᱱᱚᱝᱠᱟ ᱥᱮᱢᱞᱮᱫ ᱪᱮᱛᱟᱱ ᱨᱮᱦᱚᱸ ᱟᱹᱰᱤ ᱟᱹᱰᱤ ᱴᱷᱮᱱ ᱜᱮᱞᱤᱧ ᱥᱟᱨᱦᱟᱣ ᱞᱤᱧ ᱪᱟᱞ ᱟᱠᱟᱫᱼᱟ ᱡᱮ ᱟᱵᱚ ᱫᱚ ᱡᱮᱢᱚᱱ ᱠᱩᱱᱟᱹᱢᱤ ᱵᱚᱱ ᱥᱚᱨᱦᱟᱭᱚᱜ ᱢᱟ᱾ ᱡᱟᱦᱟᱸ ᱞᱮᱠᱟ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱚᱸᱭ ᱞᱟᱹᱭ ᱥᱚᱫᱚᱨ ᱞᱮᱫᱼᱟ ᱟᱨ ᱚᱞ ᱦᱚᱴᱚ ᱟᱠᱟᱫ ᱵᱚᱱᱟ ᱟᱵᱚ ᱫᱚ ᱠᱩᱱᱟᱹᱢᱤ ᱥᱚᱨᱦᱟᱭ ᱜᱮ᱾ ᱛᱚ ᱱᱚᱣᱟ ᱜᱮ ᱟᱹᱞᱤᱧ ᱫᱤᱥᱟᱹ ᱞᱤᱧ ᱮᱢᱟ ᱠᱚᱣᱟ, ᱵᱟᱝ ᱥᱚᱱᱫᱮᱥ ᱞᱤᱧ ᱟᱲᱟᱜᱮᱜᱼᱟ ᱡᱮ ᱥᱟᱨᱚᱥᱠᱚᱬᱟ ᱛᱚᱨᱚᱯ ᱯᱟᱨᱜᱟᱱᱟ ᱦᱤᱥᱟᱹᱵ ᱞᱮᱠᱟᱛᱮ ᱢᱟᱱᱮ ᱢᱩᱞᱩᱠ ᱡᱟᱠᱟᱛ ᱛᱮᱦᱮᱧ ᱟᱹᱞᱤᱧ ᱥᱟᱨᱚᱥᱠᱚᱬᱟ ᱢᱩᱞᱩᱠ ᱨᱮ ᱢᱩᱞᱩᱠ ᱯᱟᱨᱜᱟᱱᱟ ᱠᱟᱛᱮ ᱦᱚᱸ ᱛᱚᱵᱮ ᱡᱚᱲᱟᱡᱟᱢ ᱟᱹᱛᱩ ᱨᱮᱜᱮ ᱥᱚᱨᱦᱟᱭ ᱠᱩᱱᱟᱹᱢᱤ ᱨᱮᱫᱚ ᱱᱟᱦᱟᱜ ᱥᱚᱨᱦᱟᱭ ᱦᱩᱭ ᱠᱟᱱᱟ᱾ ᱟᱨ ᱠᱚᱨᱮ ᱫᱚ ᱱᱟᱦᱟᱜ ᱟᱢᱵᱟᱵᱟᱹᱥᱭᱟᱹ ᱨᱮᱠᱚ ᱢᱟᱱᱟᱣ ᱠᱟᱱᱟ᱾ ᱛᱚᱵᱮ ᱱᱚᱣᱟ ᱫᱚ ᱦᱩᱭᱩᱜ ᱠᱟᱱᱟ ᱟᱠᱚᱣᱟᱜ ᱚᱵᱚᱦᱮᱲᱤᱛ ᱟᱨ ᱱᱚᱜᱼᱚᱭ ᱡᱮ ᱛᱟᱠᱚ ᱛᱟᱞᱟ ᱨᱮᱠᱚ ᱠᱚᱨᱟᱣ ᱟᱹᱜᱩ ᱞᱮᱜᱼᱟ, ᱱᱚᱣᱟ ᱜᱮ ᱟᱠᱚ ᱩᱭᱦᱟᱹᱨ ᱵᱟᱠᱚ ᱦᱤᱲᱤᱧ ᱫᱟᱲᱮᱭᱟᱜ ᱠᱟᱱ ᱠᱷᱟᱹᱛᱤᱨ ᱛᱮ ᱠᱟᱹᱞᱤ ᱯᱩᱡᱟᱹ ᱢᱮᱱᱛᱮ ᱠᱚ ᱢᱟᱱᱟᱣ ᱟᱹᱜᱩᱭᱮᱜᱼᱟ᱾ ᱛᱚ ᱚᱱᱟ ᱠᱟᱹᱞᱤ ᱯᱩᱡᱟᱹ ᱫᱚ ᱟᱵᱚᱣᱟᱜ ᱫᱚ ᱵᱟᱝ ᱠᱟᱱᱟ, ᱟᱵᱚ ᱫᱚ ᱥᱚᱨᱦᱟᱭ ᱠᱩᱱᱟᱹᱢᱤ ᱜᱮ ᱥᱚᱨᱦᱟᱭ ᱫᱚ᱾ ᱟᱹᱰᱤ ᱟᱭᱢᱟ ᱥᱟᱨᱦᱟᱣ ᱜᱚᱢᱠᱮ᱾ ᱛᱚᱵᱮ ᱟᱹᱰᱤ ᱱᱟᱯᱟᱭ ᱥᱟᱸᱫᱮᱥ ᱠᱤᱱ ᱮᱢ ᱟᱠᱟᱫ ᱠᱚᱣᱟ᱾ ᱛᱚᱵᱮ ᱫᱮᱞᱟ ᱵᱚᱱ ᱧᱮᱞᱟ ᱟᱨᱦᱚᱸ ᱚᱱᱛᱮ ᱨᱮ ᱟᱭᱳ ᱛᱟᱠᱚ ᱟᱹᱰᱤ ᱱᱟᱯᱟᱭ ᱠᱚ ᱥᱮᱨᱮᱧᱮᱜᱼᱟ᱾ ᱟᱨ ᱫᱮᱞᱟ ᱩᱱᱠᱩ ᱵᱚᱱ ᱧᱮᱞ ᱠᱚᱣᱟ᱾ ᱛᱚ, ᱱᱚᱰᱮ ᱱᱟᱥᱮᱱᱟᱜ ᱠᱟᱛᱷᱟ ᱮᱴᱠᱮᱴᱚᱬᱮ ᱦᱩᱭᱩᱜ ᱠᱟᱱᱟ, ᱜᱟᱹᱰᱤ ᱢᱚᱴᱚᱨ ᱦᱤᱡᱩᱜᱼᱟ, ᱛᱚ ᱦᱚᱲ ᱫᱚ ᱟᱞᱚᱵᱚᱱ ᱡᱟᱣᱨᱟᱜᱼᱟ᱾